ᱦᱚᱸ ᱜᱮ ᱧᱮᱞᱚᱜ ᱠᱟᱱᱟ᱾ ᱛᱤᱱᱟᱹᱜ ᱛᱚ ᱱᱤᱝᱠᱟ ᱜᱮ᱾ ᱛᱚ ᱧᱩᱛ ᱜᱮ ᱧᱮᱞᱚᱜ ᱠᱟᱱ ᱟᱨ ᱨᱮᱭᱟᱲ ᱦᱚᱸ ᱨᱮᱭᱟᱲ ᱠᱟᱱᱟ᱾ ᱛᱚ ᱡᱚᱦᱟᱨ ᱜᱟᱛᱮ ᱠᱚ, ᱚᱠᱚᱭ ᱚᱠᱚᱭ ᱯᱮ ᱡᱩᱲᱟᱣ ᱟᱠᱟᱱ ᱛᱟᱵᱚᱱᱟ, ᱞᱟᱭᱤᱠ ᱛᱟᱵᱚᱱ ᱯᱮ᱾ ᱛᱚ ᱡᱚᱦᱟᱨ ᱜᱟᱛᱮ ᱠᱚ, ᱟᱨ ᱢᱤᱫᱴᱮᱱ ᱛᱮᱦᱮᱧᱟᱜ ᱢᱩᱪᱟᱹᱫ ᱞᱟᱭᱤᱵᱷ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱚᱠᱚᱭ ᱠᱚᱭᱟᱜ ᱚᱠᱟ ᱞᱮᱠᱟ ᱡᱤᱵᱚᱱ ᱪᱟᱹᱞᱩᱭᱮᱱ ᱛᱟᱵᱚᱱᱟ ᱱᱤᱭᱟᱹ 2025 ᱨᱮ, ᱚᱱᱟ ᱠᱚᱫᱚ ᱟᱹᱰᱤ ᱥᱩᱠ ᱫᱤᱱ ᱦᱚᱸᱵᱚᱱ ᱢᱮᱱ ᱫᱟᱲᱮᱭᱟᱜᱼᱟ, ᱥᱮ ᱵᱷᱟᱜᱮ ᱫᱤᱱ ᱦᱚᱸ, ᱵᱟᱹᱲᱤᱡ ᱫᱤᱱ ᱦᱚᱸ᱾ ᱢᱮᱱᱠᱷᱟᱱ ᱫᱚ ᱡᱟᱦᱟᱸ ᱞᱮᱠᱟ ᱜᱮ, ᱛᱮᱦᱮᱧ ᱫᱚ ᱥᱟᱱᱟᱢ ᱠᱚᱜᱮ ᱥᱟᱹᱜᱩᱱ ᱢᱩᱪᱟᱹᱫ ᱡᱚᱦᱟᱨ᱾ ᱩᱥᱠᱮ ᱵᱟᱫ ᱵᱚᱱ ᱧᱟᱯᱟᱢᱟ ᱜᱷᱩᱨᱮ ᱵᱚᱪᱷᱚᱨ, ᱢᱮᱱᱫᱚ 2026 ᱨᱮ᱾ ᱟᱨ ᱜᱟᱯᱟ ᱫᱚ ᱦᱟᱸᱜ ᱟᱵᱚ ᱫᱚ ᱱᱟᱣᱟ ᱥᱮᱨᱢᱟ ᱞᱮᱠᱟ ᱛᱮᱫᱚ ᱵᱟᱵᱚᱱ ᱢᱟᱱᱟᱣᱮᱫ ᱠᱟᱱᱟ, ᱵᱟᱲᱟᱭ ᱜᱮᱭᱟᱵᱚᱱ᱾ ᱪᱮᱫᱟᱜ ᱥᱮ ᱜᱟᱯᱟ ᱫᱚ ᱵᱞᱮᱠ ᱰᱮ, ᱢᱮᱱᱫᱚ ᱡᱟᱦᱟᱸ 1 ᱛᱟᱹᱨᱤᱠᱷ ᱦᱩᱭ ᱞᱮᱱᱟ ᱠᱷᱟᱨᱥᱟᱣᱟ ᱜᱚᱞᱤᱠᱟᱱᱰ, ᱚᱱᱟᱨᱮ ᱟᱹᱰᱤᱜᱟᱱ ᱟᱵᱚ ᱟᱹᱫᱤᱵᱟᱹᱥᱤ ᱵᱚᱸᱜᱟ ᱛᱟᱞᱟ ᱞᱮᱱᱟ ᱠᱚ, ᱥᱟᱹᱦᱤᱫ ᱞᱮᱱᱟ ᱠᱚ᱾ ᱛᱚ ᱩᱱᱠᱩᱣᱟᱜ ᱫᱤᱥᱟᱹ ᱨᱮ ᱟᱵᱚ ᱢᱚᱱ ᱵᱚᱱ ᱫᱚᱦᱚᱭ ᱛᱟᱦᱮᱱᱟ᱾ ᱟᱨ ᱡᱮᱢᱚᱱ ᱟᱥᱚᱜ ᱠᱟᱹᱱᱟᱹᱧ ᱤᱧ ᱦᱚᱸ ᱡᱮ ᱟᱵᱚ ᱚᱱᱠᱟᱱ ᱵᱟᱵᱚᱱ ᱠᱟᱹᱢᱤᱭᱟ, ᱡᱟᱦᱟᱸ ᱟᱵᱚᱨᱮᱱ ᱡᱟᱦᱟᱸ ᱠᱚ ᱵᱚᱸᱜᱟ ᱛᱟᱞᱟᱣ ᱟᱠᱟᱱ ᱩᱱᱠᱩ ᱵᱚᱱ ᱦᱤᱲᱤᱧ ᱥᱟᱹᱨᱤ ᱠᱚ, ᱥᱮ ᱩᱱᱠᱩᱣᱟᱜ ᱡᱟᱦᱟᱱᱟᱜ, ᱪᱮᱫ ᱠᱚ ᱢᱮᱛᱟᱜᱼᱟ, ᱵᱟᱹᱜᱤ, ᱵᱟᱹᱲᱤᱡ ᱵᱚᱱ ᱢᱚᱱᱮ ᱩᱭᱦᱟᱹᱨ, ᱚᱱᱠᱟ ᱡᱮᱢᱚᱱ ᱵᱟᱝ ᱦᱩᱭᱩᱜ᱾ ᱛᱚ ᱛᱚ 2026 ᱡᱟᱦᱟᱸ ᱛᱤᱭᱟᱹᱜᱚᱜ ᱠᱟᱱᱟ ᱜᱟᱯᱟ, ᱛᱚ ᱚᱱᱟ ᱨᱮᱫᱚ ᱥᱟᱱᱟᱢ ᱠᱚᱜᱮ ᱤᱧ ᱯᱟᱦᱴᱟ ᱥᱮᱫ ᱠᱷᱚᱡ ᱵᱷᱟᱜᱮ ᱡᱤᱭᱚᱱ ᱪᱟᱞᱟᱣ ᱞᱮᱠᱟ᱾ ᱠᱟᱹᱢᱤ ᱦᱚᱨᱟ ᱥᱟᱵ ᱛᱟᱵᱚᱱ ᱯᱮ᱾ ᱛᱚ ᱵᱟᱝ ᱯᱮ ᱡᱩᱲᱟᱹᱜ ᱠᱟᱱᱟ᱾ ᱞᱟᱭᱤᱴ ᱜᱮ ᱫᱚᱢᱮ ᱯᱷᱮᱠᱟᱭᱮᱫ ᱠᱟᱱᱟ᱾ ᱛᱚ ᱜᱟᱛᱮ ᱠᱚ, ᱤᱧᱟᱹᱜ ᱡᱟᱨᱱᱤ ᱡᱩᱫᱤᱧ ᱞᱟᱹᱭ ᱟᱵᱚᱱᱟ ᱡᱮ ᱤᱧ ᱱᱤᱭᱟᱹ ᱡᱟᱦᱟᱸ ᱥᱮᱴᱟᱯ ᱯᱮ ᱧᱮᱞᱮᱫ ᱠᱟᱱ ᱛᱟᱭᱱᱚᱢ ᱥᱮᱫ, ᱚᱱᱟ ᱪᱤᱠᱟᱹᱛᱤᱧ ᱮᱛᱚᱦᱚᱵ ᱞᱮᱫᱟ ᱥᱮ ᱪᱤᱠᱟᱹᱛᱤᱧ ᱥᱩᱨᱩ ᱞᱮᱫᱟ᱾ ᱛᱚ ᱚᱱᱟ ᱨᱮᱭᱟᱜ ᱫᱚ ᱞᱟᱢᱵᱟ ᱯᱨᱚᱥᱮᱥ ᱢᱮᱱᱟᱜᱼᱟ, ᱪᱮᱫᱟᱜ ᱥᱮ ᱤᱧᱟᱹᱜ ᱢᱚᱱᱮ ᱨᱮ ᱞᱟᱦᱟ ᱠᱷᱚᱡ ᱜᱮ ᱡᱟᱦᱟᱱ ᱪᱮᱫ ᱠᱚ ᱢᱮᱛᱟᱜᱼᱟ, ᱥᱚᱨᱠᱟᱨᱤ ᱠᱟᱹᱢᱤ ᱞᱮᱠᱟᱱ ᱯᱨᱚᱥᱮᱥ ᱨᱮᱫᱚ ᱤᱧᱟᱹᱜ ᱩᱭᱦᱟᱹᱨ ᱫᱚ ᱵᱟᱝ ᱛᱟᱦᱮᱸ ᱠᱟᱱ ᱛᱤᱧᱟᱹ᱾ ᱱᱤᱝᱠᱟ ᱡᱮᱢᱚᱱ ᱟᱵᱚᱨᱮᱱ ᱦᱚᱲ ᱦᱚᱯᱚᱱ ᱫᱤᱱ ᱵᱟᱹᱫᱤᱱ ᱟᱹᱰᱤ ᱵᱟᱹᱜᱤ ᱵᱩᱜᱤ ᱰᱟᱦᱟᱨ ᱥᱮᱫ ᱠᱚ ᱪᱟᱞᱟᱜ ᱠᱟᱱᱟ ᱠᱚ᱾ ᱛᱚ ᱤᱧ ᱩᱭᱦᱟᱹᱨᱮᱫ ᱠᱟᱱᱟ ᱡᱮ ᱡᱟᱦᱟᱸ ᱵᱤᱡᱽᱱᱮᱥ ᱟᱵᱚᱣᱟᱜ ᱠᱟᱱ ᱛᱟᱵᱚᱱᱟ, ᱚᱱᱟ ᱨᱮᱫᱚ ᱟᱵᱚ ᱟᱹᱰᱤ ᱜᱮᱵᱚᱱ ᱛᱟᱭᱱᱚᱢ ᱜᱮᱭᱟ᱾ ᱛᱚ ᱡᱟᱦᱟᱸ ᱞᱮᱠᱟ ᱜᱮ ᱱᱚᱜᱼᱚ ᱱᱚᱝᱠᱟ ᱥᱮᱴᱟᱯ ᱛᱷᱚᱲᱟ ᱜᱟᱱ ᱛᱮᱭᱟᱨ ᱦᱩᱭ ᱠᱟᱱ ᱛᱟᱵᱚᱱᱟ, ᱟᱨ ᱱᱤᱝᱠᱟ ᱜᱤᱧ ᱟᱥᱚᱜᱼᱟ ᱡᱮ ᱱᱤᱭᱟᱹ ᱠᱚ ᱟᱨ ᱛᱷᱚᱲᱟ ᱵᱟᱹᱲᱛᱤᱜ ᱢᱟ, ᱟᱨ 2026 ᱨᱮ ᱱᱤᱭᱟᱹ ᱠᱷᱚᱡ ᱟᱨᱚ ᱵᱷᱟᱞᱮ ᱵᱷᱟᱞᱮ ᱵᱤᱡᱽᱱᱮᱥ ᱟᱯᱮ ᱠᱚ ᱛᱟᱞᱟᱨᱮᱧ ᱟᱹᱜᱩ ᱥᱚᱫᱚᱨᱟ, ᱟᱨ ᱠᱚᱱᱴᱤᱱᱤᱭᱩ ᱯᱮ ᱛᱟᱦᱮᱱ ᱛᱟᱵᱚᱱᱟ᱾ ᱟᱯᱮ ᱦᱚᱸ ᱡᱮᱢᱚᱱ ᱚᱱᱠᱟᱱᱟᱜ ᱵᱤᱡᱽᱱᱮᱥ ᱠᱚ ᱠᱚᱨᱟᱣ ᱛᱟᱵᱚᱱ ᱯᱮ, ᱡᱟᱛᱮ ᱟᱵᱚᱣᱟᱜ ᱵᱤᱡᱽᱱᱮᱥ ᱛᱟᱞᱟᱨᱮ ᱟᱹᱰᱤᱜᱟᱱ ᱚᱱᱠᱟ ᱡᱟᱦᱟᱸ ᱢᱟᱭᱤᱱᱰᱥᱮᱴ ᱢᱮᱱᱟᱜ ᱛᱟᱵᱚᱱᱟ, ᱚᱱᱟ ᱠᱚ ᱡᱮᱢᱚᱱ ᱪᱟᱵᱟᱜ᱾ ᱪᱮᱫᱟᱜ ᱥᱮ ᱱᱤᱛᱚᱜ ᱟᱹᱰᱤ ᱦᱚᱲ ᱠᱚ ᱥᱚᱪᱟᱭ ᱛᱟᱦᱮᱱᱟ ᱢᱮᱱᱛᱮ ᱵᱤᱡᱽᱱᱮᱥ ᱫᱚ ᱟᱵᱚ ᱦᱚᱲ ᱦᱚᱯᱚᱱ ᱫᱚ ᱫᱟᱨᱟᱭ ᱛᱮᱫᱚ ᱵᱟᱝ ᱦᱩᱭᱩᱜᱼᱟ᱾ ᱛᱚ ᱵᱤᱡᱽᱱᱮᱥ ᱟᱹᱰᱤ ᱨᱚᱠᱚᱢ ᱢᱮᱱᱟᱜᱼᱟ᱾ ᱛᱚ ᱡᱟᱦᱟᱸ ᱫᱚ ᱟᱞᱮ ᱞᱮ ᱜᱚᱴᱟᱣ ᱠᱟᱫᱟ, ᱢᱮᱱᱟᱜ ᱞᱮᱭᱟ ᱟᱞᱮ ᱨᱮᱱ ᱢᱤᱫᱴᱮᱱ ᱴᱤᱢ, ᱛᱚ ᱚᱱᱟ ᱦᱟᱸᱜ ᱞᱮ ᱪᱟᱹᱞᱩ ᱤᱫᱤᱭᱟ᱾ ᱛᱚ ᱚᱱᱟ ᱠᱚᱫᱚ ᱵᱷᱤᱰᱤᱭᱳ ᱛᱟᱞᱟ ᱨᱮᱯᱮ ᱧᱮᱞ ᱫᱟᱲᱮᱭᱟᱜᱼᱟ ᱦᱟᱸᱜ᱾ ᱛᱚ ᱱᱤᱛᱚᱜ ᱫᱚ ᱱᱤᱝᱠᱟ ᱜᱮ, ᱡᱮ ᱡᱟᱦᱟᱸ ᱛᱤᱱᱟᱹᱜ ᱜᱮ ᱤᱱᱟᱹᱜ ᱛᱟᱭᱱᱚᱢ ᱨᱮᱯᱮ ᱧᱮᱞᱮᱫ, ᱛᱚ ᱱᱚᱣᱟ ᱨᱮᱱᱟᱜ ᱢᱤᱫᱴᱮᱱ ᱟᱹᱰᱤ ᱞᱟᱹᱴᱩ ᱠᱟᱹᱦᱱᱤ ᱢᱮᱱᱟᱜᱼᱟ, ᱡᱟᱦᱟᱸ ᱫᱚ ᱠᱩᱪ 10 ᱥᱟᱞ ᱠᱷᱚᱱ ᱤᱧ ᱢᱚᱱᱮ ᱨᱤᱧ ᱫᱚᱦᱚ ᱞᱮᱫᱼᱟ᱾ ᱛᱚ ᱱᱤᱭᱟᱹ ᱫᱚ ᱩᱱ ᱜᱷᱟᱹᱲᱤᱡ ᱫᱚ ᱵᱟᱝ ᱛᱟᱦᱮᱸ ᱠᱟᱱᱟ, ᱪᱮᱫᱟᱜ ᱥᱮ ᱩᱱ ᱜᱷᱟᱹᱲᱤᱡ ᱫᱚ ᱱᱤᱝᱠᱟ ᱵᱮᱵᱚᱥᱛᱷᱟ ᱵᱟᱝ ᱛᱟᱦᱮᱸ ᱠᱟᱱᱟ ᱨᱩᱢ ᱠᱚ, ᱟᱨ ᱯᱚᱭᱥᱟ ᱠᱚᱦᱚᱸ ᱵᱟᱝ ᱛᱟᱦᱮᱸ ᱠᱟᱱᱟ, ᱟᱨ ᱤᱧ ᱦᱚᱸ ᱠᱟᱹᱴᱤᱡ ᱧᱚᱜ ᱜᱤᱧ ᱛᱟᱦᱮᱸ ᱠᱟᱱᱟ᱾ ᱠᱞᱟᱥ ᱠᱚᱦᱚᱸ, ᱥᱠᱩᱞ ᱠᱚ ᱪᱟᱞᱟᱣ ᱦᱩᱭᱩᱜ ᱠᱟᱱ ᱛᱟᱦᱮᱱᱟ, ᱥᱚᱢᱚᱭ ᱵᱟᱹᱧ ᱮᱢ ᱫᱟᱲᱮᱭᱟᱜ ᱠᱟᱱ ᱛᱟᱦᱮᱱᱟ᱾ ᱛᱟᱨ ᱨᱮᱦᱚᱸ ᱩᱱ ᱜᱷᱟᱹᱲᱤᱡ ᱫᱚ ᱟᱹᱛᱩ ᱰᱤᱦᱟᱹᱛ ᱨᱮᱜᱮ, ᱪᱮᱫ ᱠᱚ ᱢᱮᱛᱟᱜᱼᱟ, ᱪᱚᱯ ᱯᱚᱠᱚᱲᱤ ᱠᱚ ᱮᱢᱟᱱᱤᱧ᱾ भैया, फाइव छोटी गोल, हाँ, क्यों नहीं, एकदम। ᱦᱤᱡᱩᱜ ᱛᱟᱵᱚᱱ ᱯᱮ ᱱᱟᱰᱮ ᱟᱞᱮ ᱟᱹᱛᱩ᱾ ᱚᱠᱟ ᱠᱚᱨᱮ ᱠᱷᱚᱡ ᱯᱮ ᱧᱮᱞᱮᱫ ᱠᱟᱱᱟ, ᱠᱚᱢᱮᱱᱴ ᱛᱟᱵᱚᱱ ᱯᱮ᱾ ᱟᱨ 2025 ᱨᱮ ᱟᱯᱮ ᱠᱚᱣᱟᱜ ᱚᱠᱟ ᱞᱮᱠᱟ ᱡᱤᱭᱚᱱ ᱪᱟᱹᱞᱩᱭᱮᱱ ᱛᱟᱯᱮᱭᱟ, ᱛᱷᱚᱲᱟ ᱜᱟᱱ ᱟᱯᱮ ᱦᱚᱸ ᱯᱷᱤᱰᱵᱮᱠ ᱮᱢᱟᱜ ᱛᱟᱵᱚᱱ ᱯᱮ᱾ ᱟᱨ ᱡᱟᱦᱟᱸ ᱞᱮᱠᱟ ᱜᱮ ᱪᱟᱹᱞᱩᱭᱮᱱ, ᱡᱮᱢᱚᱱ ᱚᱱᱟ ᱠᱷᱚᱡ ᱵᱷᱟᱜᱮ ᱟᱵᱚᱣᱟᱜ 2026 ᱨᱮ ᱪᱟᱹᱞᱩᱜ ᱛᱟᱵᱚᱱ ᱢᱟ᱾ ᱟᱨ ᱤᱧ ᱦᱚᱸ ᱮᱱᱠᱟᱧ ᱩᱭᱦᱟᱹᱨ ᱠᱟᱫᱟ ᱡᱮ ᱱᱤᱭᱟᱹ ᱠᱷᱚᱡ ᱟᱨᱚ ᱵᱟᱹᱲᱛᱤ ᱧᱚᱜ ᱱᱤᱭᱟᱹ ᱵᱤᱡᱽᱱᱮᱥ ᱴᱟᱜ ᱤᱧ ᱵᱟᱲᱦᱟᱭ ᱢᱟ, ᱟᱨ ᱥᱟᱶᱛᱮ ᱟᱹᱰᱤᱜᱟᱱ ᱚᱱᱠᱟᱱ ᱵᱤᱡᱽᱱᱮᱥ ᱢᱮᱱᱟᱜᱼᱟ, ᱚᱱᱟ ᱠᱚᱨᱮ ᱤᱧ ᱦᱚᱸᱧ ᱪᱟᱞᱟᱜ ᱠᱟᱱᱟ᱾ ᱵᱷᱤᱰᱤᱭᱳ ᱛᱟᱞᱟ ᱨᱮᱯᱮ ᱧᱮᱞ ᱛᱟᱵᱚᱱᱟ᱾ ᱢᱤᱫ ᱵᱟᱨᱭᱟ ᱚᱱᱠᱟᱱᱟᱜ ᱦᱚᱸᱧ ᱟᱲᱟᱜ ᱠᱟᱫᱟ, ᱡᱟᱦᱟᱸ ᱫᱚ ᱱᱤᱛᱚᱜ ᱟᱹᱰᱤ ᱠᱚᱱᱴᱨᱳᱵᱷᱟᱨᱥᱤ ᱪᱟᱹᱞᱩᱜ ᱠᱟᱱᱟ, ᱪᱮᱫᱟᱜ ᱥᱮ ᱡᱟᱛᱨᱟ, ᱦᱟᱺᱰᱤ ᱯᱟᱹᱨᱣᱟᱹ, ᱚᱱᱟ ᱠᱚᱫᱚ ᱱᱤᱛᱚᱜ ᱵᱚᱱ ᱵᱚᱱᱫᱚ ᱪᱟᱵᱟᱭᱮᱫᱟ, ᱵᱟᱭᱠᱚᱴ ᱫᱟ᱾ ᱚᱱᱟ ᱠᱚᱫᱚ ᱥᱩᱢᱩᱝ ᱯᱚᱨᱚᱵᱽ ᱵᱤᱦᱟᱹ ᱠᱚᱨᱮ ᱜᱮ ᱚᱱᱟ ᱫᱚᱵᱚᱱ ᱵᱮᱵᱚᱦᱟᱨ ᱢᱟ᱾ ᱟᱨ ᱚᱱᱟ ᱠᱚ ᱟᱸᱥ ᱨᱮᱜᱮ ᱤᱧ ᱦᱚᱸ ᱱᱮᱜᱼᱮ ᱱᱤᱝᱠᱟ ᱢᱤᱱᱟᱹᱧᱟ᱾ Where do you like life? ᱵᱟᱹᱧ ᱵᱩᱡᱽ ᱫᱟᱲᱮᱭᱟᱜ ᱠᱟᱱᱟ ᱵᱚᱭᱦᱟ, ᱪᱮᱫ ᱯᱮ ᱚᱞ ᱠᱮᱜᱼᱟ? ᱤᱱᱟᱹᱜ ᱤᱝᱞᱤᱥ ᱵᱟᱹᱧ ᱵᱟᱲᱟᱭ ᱛᱟᱵᱚᱱᱟ᱾ ᱛᱷᱚᱲᱟ ᱦᱤᱱᱫᱤ ᱛᱮᱦᱚᱸ ᱴᱟᱭᱤᱯ ᱛᱟᱵᱚᱱ ᱯᱮ, ᱟᱨ ᱠᱷᱟᱡ ᱤᱝᱞᱤᱥ ᱠᱷᱟᱡ ᱫᱚ ᱦᱤᱱᱫᱤ ᱞᱮᱠᱟ ᱧᱚᱜ, ᱟᱨ ᱵᱟᱠᱷᱟᱡ ᱪᱤᱠᱤ ᱛᱮᱦᱚᱸ ᱯᱮ ᱴᱟᱭᱤᱯ ᱫᱟᱲᱮᱭᱟᱜᱼᱟ, ᱪᱮᱫᱟᱜ ᱥᱮ ᱱᱤᱛᱚᱜ ᱪᱤᱠᱤ ᱦᱚᱸᱧ ᱯᱟᱲᱦᱟᱣ ᱟᱠᱟᱱ ᱜᱮᱭᱟ, ᱚᱞ ᱪᱤᱠᱤ᱾ ᱱᱤᱛᱚᱜ ᱚᱱᱟ ᱠᱚ ᱪᱮᱫ ᱫᱚ ᱟᱹᱰᱤ ᱵᱷᱟᱹᱞᱤ ᱜᱮᱭᱟ, ᱪᱮᱫᱟᱜ ᱥᱮ ᱱᱤᱛᱚᱜ ᱟᱵᱚᱣᱟᱜ ᱱᱤᱛᱚᱜ ᱟᱹᱰᱤ ᱚᱯᱚᱨᱪᱩᱱᱤᱴᱤ ᱢᱮᱱᱟᱜ ᱛᱟᱵᱚᱱᱟ᱾ ᱥᱠᱩᱞ ᱠᱚᱨᱮ ᱱᱤᱛᱚᱜ ᱵᱷᱮᱠᱮᱱᱥᱤ ᱠᱚ ᱩᱰᱩᱠᱚᱜ ᱠᱟᱱᱟ, ᱥᱮ ᱟᱹᱰᱤᱜᱟᱱ ᱚᱱᱠᱟ ᱴᱤᱭᱩᱥᱚᱱ ᱢᱟᱥᱴᱟᱨ ᱠᱚ ᱨᱤᱠᱳᱭᱟᱨᱢᱮᱱᱴ ᱮᱫ ᱠᱟᱱᱟ ᱡᱮ ᱫᱚᱨᱠᱟᱨᱚᱜᱼᱟ ᱱᱟᱰᱮ ᱦᱟᱸᱰᱮ᱾ ᱛᱚ ᱱᱚᱜᱼᱚ ᱱᱤᱝᱠᱟ ᱤᱧ ᱦᱚᱸ ᱥᱮᱴᱟᱯ ᱞᱟᱜᱟᱣ ᱠᱟᱛᱮ ᱠᱟᱹᱢᱤ ᱠᱚᱧ ᱮᱦᱚᱵ ᱠᱟᱫᱟ᱾ ᱟᱨ ᱥᱟᱶᱛᱮ ᱟᱞᱮ ᱴᱷᱮᱱ ᱡᱟᱦᱟᱸ ᱯᱨᱚᱠᱷᱚᱸᱰ ᱢᱮᱱᱟᱜᱼᱟ ᱠᱟᱞᱤᱭᱟᱥᱳᱞ ᱫᱷᱟᱱᱵᱟᱫᱽ ᱨᱮᱭᱟᱜ, ᱛᱚ ᱚᱸᱰᱮ ᱦᱚᱸ ᱠᱞᱟᱥ ᱞᱮ ᱪᱟᱹᱞᱩᱭ ᱛᱟᱦᱮᱱᱟ, ᱥᱮ ᱠᱞᱟᱥ ᱦᱚᱪᱚ ᱠᱚ ᱛᱟᱦᱮᱱᱟᱞᱮ, ᱠᱞᱟᱥ ᱛᱟᱦᱮᱱᱤᱧ᱾ ᱛᱚ ᱟᱯᱮ ᱠᱚᱦᱚᱸ ᱯᱮ ᱠᱞᱟᱥ ᱛᱟᱦᱮᱱᱟ ᱥᱮ ᱵᱟᱝ ᱚᱞᱪᱤᱠᱤ, ᱠᱚᱢᱮᱱᱴ ᱠᱟᱛᱮ ᱯᱮ ᱞᱟᱹᱭᱟ᱾ ᱟᱨ ᱛᱮᱦᱮᱧᱟᱜ ᱫᱚ ᱟᱹᱰᱤ ᱢᱩᱪᱟᱹᱫ ᱡᱚᱦᱟᱨ᱾ ᱟᱯᱮ ᱦᱚᱸ ᱞᱟᱭᱤᱠ ᱠᱟᱛᱮ ᱤᱧᱟᱹᱜ ᱢᱚᱱᱮᱴᱟᱜ ᱤᱭᱟᱹ ᱫᱟᱲᱮ ᱤᱢᱟᱹᱧ ᱯᱮ, ᱛᱟᱠᱤ ᱟᱨᱚ 2026 ᱨᱮ ᱵᱷᱟᱞᱮ ᱵᱷᱟᱞᱮ ᱠᱟᱹᱢᱤ ᱠᱚᱧ ᱠᱚᱨᱟᱭ ᱢᱟ ᱟᱨ ᱟᱯᱮ ᱦᱚᱸᱯᱮ ᱪᱮᱫ ᱢᱟ᱾ ᱛᱚ ᱱᱤᱛᱚᱜ ᱥᱟᱢᱟᱱ ᱠᱚ ᱟᱹᱠᱷᱨᱤᱧ ᱦᱩᱭᱩᱜ ᱠᱟᱱᱟ, ᱠᱷᱟᱥ ᱠᱟᱨ ᱱᱤᱛᱚᱜ ᱠᱷᱟᱹᱞᱤ ᱡᱚᱢᱟᱜ ᱜᱮ ᱢᱮᱱᱟᱜᱼᱟ ᱟᱨ ᱥᱚᱵᱽᱡᱤ ᱮᱢᱟᱱ ᱠᱚᱫᱚ ᱵᱟᱹᱧ ᱫᱚᱦᱚᱭᱮᱫ ᱠᱟᱱᱟ᱾ ᱪᱮᱫ ᱠᱟᱠᱟ? ᱰᱟᱹᱝᱨᱤ? ᱪᱮᱫ? ᱰᱟᱹᱝᱨᱤ ᱢᱮᱱᱟᱜ ᱠᱤᱱ ᱜᱮᱭᱟ? ᱚᱠᱚᱭ, ᱟᱞᱮ ᱨᱮᱱ? ᱦᱮᱸ? ᱦᱮᱸ, ᱢᱮᱱᱟᱜ ᱠᱤᱱ ᱜᱮᱭᱟ᱾ ᱚᱱᱠᱟ ᱨᱮ ᱧᱮᱞ ᱦᱮᱡ ᱠᱤᱱᱟ᱾ ᱦᱮᱸ, ᱯᱟᱥᱮᱡ ᱤᱭᱟᱹ ᱛᱟᱠᱚ ᱨᱮᱱ ᱠᱟᱱ ᱠᱚ᱾ ᱚᱠᱚᱭ? ᱱᱩᱠᱩ ᱠᱟᱨᱢᱟ ᱫᱟ ᱛᱟᱠᱚ ᱨᱮᱱ᱾ ᱩᱱᱠᱩ ᱨᱮᱱ ᱞᱟᱹᱴᱩ ᱧᱚᱜ ᱜᱮᱭᱟ ᱠᱤᱱ, ᱟᱵᱚᱨᱮᱱ, ᱟᱞᱮ ᱨᱮᱱ ᱫᱚ ᱟᱹᱜᱩ ᱟᱠᱟᱫ ᱠᱤᱱᱟᱹᱧ᱾ ᱠᱟᱦᱟ ᱦᱚᱦᱚ ᱟᱫᱮᱭᱟᱢ ᱵᱟᱹᱦᱩ? ᱦᱮᱸ ᱛᱚ, ᱛᱟᱦᱮᱸ ᱠᱚᱜ ᱠᱮᱭᱟ, ᱤᱧ ᱦᱚᱸ ᱫᱟᱠᱟ ᱨᱮᱸᱜᱮᱡ ᱠᱤᱫᱤᱧᱟ᱾ ᱜᱟᱞᱢᱟᱨᱟᱜ ᱠᱟᱱᱟ ᱥᱮ ᱵᱷᱤᱰᱤᱭᱳ ᱵᱮᱱᱟᱣᱮᱫ ᱠᱟᱱᱟ? ᱟᱨ ᱵᱷᱤᱰᱤᱭᱳᱧ ᱵᱮᱱᱟᱣᱮᱫ ᱠᱟᱱᱟ᱾ ᱛᱚ ᱟᱯᱮ ᱥᱮᱫ ᱫᱚ ᱥᱚᱦᱨᱟᱭ ᱠᱚ ᱱᱮᱰᱟ ᱠᱮᱫᱟ ᱥᱮ ᱵᱟᱠᱚ ᱱᱮᱰᱟ ᱠᱟᱫᱟ? ᱟᱞᱮ ᱴᱷᱮᱡ ᱫᱚᱠᱚ ᱱᱮᱰᱟ ᱠᱮᱫᱟ ᱠᱚ ᱥᱟᱹᱜᱩᱱ ᱥᱚᱦᱨᱟᱭ᱾ ᱟᱯᱮ ᱠᱚ ᱥᱟᱱᱟᱢ ᱠᱚ ᱱᱮᱣᱛᱟ ᱛᱟᱦᱮᱱ ᱠᱟᱱᱟ᱾ 7 ᱛᱟᱹᱨᱤᱠᱷ ᱞᱮ ᱩᱢᱩᱜ ᱠᱟᱱᱟ, ᱡᱟᱦᱟᱸ ᱵᱩᱫᱷᱵᱟᱨ ᱦᱩᱭᱩᱜ ᱠᱟᱱᱟ, ᱥᱟᱹᱜᱩᱱ ᱢᱟᱦᱟ᱾ ᱟᱨ ᱠᱷᱩᱱᱴᱟᱹᱣ ᱫᱚ ᱦᱟᱸᱜ ᱦᱩᱭᱩᱜ ᱠᱟᱱᱟ ᱡᱟᱹᱨᱩᱵ ᱢᱟᱦᱟ, ᱡᱟᱦᱟᱸ ᱥᱮ ᱥᱩᱠᱩᱞᱵᱟᱨ ᱵᱚᱱ ᱢᱮᱛᱟᱜ ᱠᱟᱱ᱾ ᱴᱷᱤᱠᱟᱹᱱ ᱜᱮᱭᱟ᱾ ᱟᱯᱮ ᱥᱮᱫ ᱫᱚᱯᱮ ᱥᱚᱦᱨᱟᱭᱚᱜ ᱠᱟᱱᱟ ᱥᱮ ᱵᱟᱝ, ᱥᱮ ᱛᱟᱜ ᱮᱱ ᱛᱟᱯᱮᱭᱟ? ᱠᱚᱢᱮᱱᱴ ᱠᱟᱛᱮ ᱞᱟᱹᱭᱟᱹᱧ ᱛᱟᱵᱚᱱ ᱯᱮ᱾ ᱟᱨ ᱧᱩᱛ ᱜᱮ ᱧᱮᱞᱚᱜ ᱠᱟᱱᱟ, ᱛᱷᱚᱲᱟ ᱞᱟᱭᱤᱴ ᱨᱮᱭᱟᱜ ᱚᱵᱷᱟᱵᱽ ᱢᱮᱱᱟᱜᱼᱟ᱾ ᱛᱚ ᱡᱟᱫᱟ ᱫᱚ ᱵᱟᱹᱧ ᱛᱟᱦᱮᱱᱟ ᱞᱟᱭᱤᱵᱷ ᱨᱮ, ᱪᱮᱫᱟᱜ ᱥᱮ ᱱᱤᱛᱚᱜ ᱫᱟᱠᱟ ᱦᱚᱸ ᱨᱮᱸᱜᱮᱡ ᱠᱟᱫᱤᱧᱟ, ᱛᱤᱠᱤᱱ ᱜᱷᱟᱹᱲᱤᱡ ᱵᱟᱹᱧ ᱡᱚᱢ ᱠᱟᱜᱼᱟ᱾ ᱟᱨ ᱦᱟᱹᱠᱩ ᱜᱚᱡ ᱤᱧ ᱪᱟᱞᱟᱣ ᱞᱮᱱᱟ ᱛᱷᱚᱲᱟ ᱜᱟᱱ, ᱜᱟᱰᱟ ᱨᱮ ᱫᱟᱜ ᱠᱚ ᱠᱚᱢ ᱪᱟᱵᱟᱣ ᱟᱠᱟᱱ ᱛᱟᱦᱮᱱᱟ᱾ ᱛᱚ ᱢᱟ ᱮᱱᱠᱷᱟᱱ ᱢᱩᱪᱟᱹᱫ ᱡᱚᱦᱟᱨ ᱛᱮᱦᱮᱧ ᱫᱚ᱾ ᱩᱥᱠᱮ ᱵᱟᱫ ᱧᱟᱯᱟᱢ ᱵᱚᱱ ᱜᱚᱦᱮᱨᱮ ᱱᱟᱣᱟᱱᱟᱜ ᱠᱟᱹᱢᱤ ᱦᱚᱨᱟ ᱟᱛᱮᱫ ᱟᱨ ᱵᱤᱡᱽᱱᱮᱥ ᱠᱚ ᱟᱭᱰᱤᱭᱟ ᱠᱚ ᱱᱤᱭᱟᱹ ᱟᱛᱮᱫ, ᱟᱨ ᱵᱷᱤᱰᱤᱭᱳ ᱨᱮ ᱛᱟᱦᱮᱱ ᱛᱟᱵᱚᱱᱟᱯᱮ᱾ ᱢᱟ ᱮᱱᱠᱷᱟᱱ ᱡᱚᱦᱟᱨ᱾